ᱦᱟᱭ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱫᱮᱠᱷᱟᱣ ᱟᱯᱮᱭᱟ, ᱞᱟᱹᱭ ᱟᱯᱮᱭᱟᱹᱧ ᱤᱭᱩᱴᱩᱵᱽ ᱵᱷᱤᱰᱤᱭᱳ ᱠᱳᱣᱟᱞᱤᱴᱤ ᱪᱮᱫ ᱞᱮᱠᱟ ᱠᱟᱛᱮ ᱵᱟᱲᱟᱭ ᱟᱯᱮ᱾ ᱡᱟᱦᱟᱸᱭᱟᱜ ᱢᱳᱵᱟᱭᱤᱞ ᱨᱮᱱᱟᱜ ᱰᱟᱴᱟ MB ᱡᱩᱫᱤ ᱠᱚᱢ ᱛᱟᱦᱮᱱᱟ, ᱟᱯᱮ ᱞᱳ ᱠᱳᱣᱟᱞᱤᱴᱤ ᱠᱟᱛᱮ ᱵᱷᱤᱰᱤᱭᱳ ᱧᱮᱞ ᱫᱟᱲᱮᱭᱟᱜ ᱯᱮ᱾ ᱟᱵᱟᱨ ᱡᱟᱦᱟᱸᱭᱟᱜ ᱢᱳᱵᱟᱭᱤᱞ ᱨᱮᱱᱟᱜ ᱰᱟᱴᱟ ᱡᱩᱫᱤ ᱡᱟᱹᱥᱛᱤ ᱛᱟᱦᱮᱱ ᱜᱮᱭᱟ, ᱛᱟᱦᱚᱞᱮ ᱟᱯᱮ ᱪᱤᱠᱟᱹᱭᱟᱯᱮ, ᱦᱟᱭ ᱠᱳᱣᱟᱞᱤᱴᱤ ᱠᱟᱛᱮ ᱵᱷᱤᱰᱤᱭᱳ ᱧᱮᱞ ᱥᱟᱱᱟ ᱯᱮᱭᱟ᱾ ᱛᱚᱵᱮ ᱜᱟᱛᱮ ᱠᱚ, ᱤᱧ ᱢᱤᱫᱴᱮᱱ ᱠᱟᱛᱷᱟᱧ ᱞᱟᱹᱭ ᱟᱯᱮ ᱜᱮ, ᱡᱮ ᱞᱳ ᱠᱳᱣᱟᱞᱤᱴᱤ ᱠᱟᱛᱮ ᱵᱷᱤᱰᱤᱭᱳ ᱧᱮᱞ ᱞᱮᱠᱷᱟᱱ ᱪᱤᱠᱟᱹᱜᱼᱟ, ᱡᱮ ᱪᱷᱚᱵᱤ ᱠᱚ ᱟᱯᱪᱷᱟ ᱟᱯᱪᱷᱟ ᱧᱮᱞᱚᱜᱼᱟ, ᱪᱷᱚᱵᱤ ᱠᱚ ᱵᱷᱟᱜᱤ ᱵᱟᱝ ᱧᱮᱞᱚᱜ ᱠᱷᱟᱹᱛᱤᱨ ᱛᱮ ᱵᱷᱤᱰᱤᱭᱳ ᱠᱚ ᱧᱮᱞ ᱵᱟᱝ ᱥᱟᱱᱟ ᱢᱮᱭᱟ᱾ ᱛᱚ ᱦᱟᱭ ᱠᱳᱣᱟᱞᱤᱴᱤ ᱠᱟᱛᱮ ᱧᱮᱞ ᱞᱮᱠᱷᱟᱱ ᱪᱤᱠᱟᱹᱜᱼᱟ, ᱦᱟᱭ ᱠᱳᱣᱟᱞᱤᱴᱤ ᱠᱟᱛᱮ ᱧᱮᱞ ᱞᱮᱠᱷᱟᱱ ᱵᱷᱤᱰᱤᱭᱳ ᱠᱚ ᱧᱮᱞ ᱥᱟᱱᱟ ᱢᱮᱭᱟ᱾ ᱛᱚ ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱟᱯᱮ ᱪᱮᱫ ᱞᱮᱠᱟ ᱠᱟᱛᱮ ᱦᱟᱭ ᱠᱳᱣᱟᱞᱤᱴᱤ ᱠᱟᱛᱮ ᱵᱷᱤᱰᱤᱭᱳ ᱧᱮᱞ ᱫᱟᱲᱮᱭᱟᱜᱼᱟ ᱯᱮ᱾ ᱱᱤᱭᱟᱹ ᱠᱚ ᱡᱚᱨᱩᱨ ᱱᱤᱛᱚᱜ ᱧᱮᱞ ᱛᱟᱵᱚᱱ ᱯᱮ, ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ, ᱟᱯᱮ ᱡᱟᱦᱟᱸ ᱵᱷᱤᱰᱤᱭᱳ ᱧᱮᱞ ᱟᱯᱮ, ᱤᱱᱟᱹ ᱵᱷᱤᱰᱤᱭᱳ ᱠᱳᱣᱟᱞᱤᱴᱤ ᱪᱮᱫ ᱞᱮᱠᱟ ᱠᱟᱛᱮ HD quality ᱠᱟᱛᱮ ᱧᱮᱞ ᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱟᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ᱾ ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome back ᱜᱟᱛᱮ ᱠᱚ, ᱱᱤᱛᱚᱜ ᱤᱧ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱪᱟᱞᱟᱜ, ᱱᱤᱛᱚᱜ ᱢᱳᱵᱟᱭᱤᱞ ᱥᱠᱨᱤᱱ ᱢᱟᱫᱽᱫᱷᱚᱢ ᱛᱮ ᱫᱮᱠᱷᱟᱣ ᱯᱮ ᱪᱮᱫ ᱞᱮᱠᱟ ᱠᱟᱛᱮ ᱵᱷᱤᱰᱤᱭᱳ ᱠᱳᱣᱟᱞᱤᱴᱤ ᱵᱟᱲᱟᱭᱟ ᱯᱮ᱾ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱨᱮ ᱧᱮᱞ ᱞᱮᱜᱮ ᱵᱚ ᱪᱮᱫ ᱞᱮᱠᱟ ᱠᱟᱛᱮ ᱵᱷᱤᱰᱤᱭᱳ ᱠᱳᱣᱟᱞᱤᱴᱤ ᱵᱟᱲᱟᱭ ᱦᱩᱭᱩᱜᱼᱟ᱾ ᱛᱚ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱨᱮ ᱧᱮᱞ ᱟᱵᱚ᱾ ᱟᱯᱮ ᱤᱭᱩᱴᱩᱵᱽ ᱞᱟᱲᱟᱭ ᱯᱮ, ᱤᱭᱩᱴᱩᱵᱽ ᱞᱟᱲᱟ ᱯᱚᱨ ᱟᱯᱮ ᱡᱮ ᱡᱟᱨ ᱤᱭᱩᱴᱩᱵᱽ ᱨᱮ ᱦᱤᱡᱩᱜ ᱯᱮ, ᱤᱭᱩᱴᱩᱵᱽ ᱨᱮ ᱦᱮᱡ ᱠᱟᱛᱮ ᱧᱮᱞ ᱯᱮ, ᱤᱧ ᱤᱭᱩᱴᱩᱵᱽ ᱤᱧ ᱞᱟᱲᱟ ᱠᱟᱫᱟ, ᱞᱟᱲᱟ ᱯᱚᱨ ᱧᱮᱞ ᱯᱮ, ᱤᱧ ᱡᱟᱦᱟᱱ ᱵᱷᱤᱰᱤᱭᱳ ᱜᱮ ᱧᱮᱞᱟ, ᱛᱚ ᱤᱧ ᱡᱟᱥᱴ ᱚᱱᱮ ᱚᱱᱟ ᱵᱷᱤᱰᱤᱭᱳ ᱜᱮ ᱧᱮᱞᱟ᱾ ᱛᱚ ᱚᱱᱟ ᱱᱤᱭᱟᱹ ᱵᱷᱤᱰᱤᱭᱳ ᱡᱟᱥᱴ ᱚᱱᱮ ᱚᱱᱟ ᱵᱷᱤᱰᱤᱭᱳ ᱴᱟᱜ ᱤᱧ ᱧᱮᱞᱟ, ᱢᱟᱭ ᱯᱷᱟᱥᱴ ᱵᱷᱤᱰᱤᱭᱳ᱾ ᱛᱚ ᱚᱱᱮ ᱚᱱᱟ ᱵᱷᱤᱰᱤᱭᱳ ᱴᱟᱜ ᱤᱧ ᱧᱮᱞᱟ, ᱛᱚ ᱚᱱᱟ ᱵᱷᱤᱰᱤᱭᱳ ᱦᱟᱭ ᱠᱳᱣᱟᱞᱤᱴᱤ ᱠᱟᱛᱮ ᱧᱮᱞᱟ, 1080 ᱠᱟᱛᱮ ᱧᱮᱞᱟ᱾ ᱚᱱᱮ ᱚᱱᱟ ᱵᱷᱤᱰᱤᱭᱳ ᱦᱟᱭ ᱠᱳᱣᱟᱞᱤᱴᱤ ᱠᱟᱛᱮ ᱧᱮᱞᱟ, ᱦᱟᱭ ᱠᱳᱣᱟᱞᱤᱴᱤ ᱠᱟᱛᱮ ᱧᱮᱞ ᱞᱟᱹᱜᱤᱫ ᱪᱤᱠᱟᱹ ᱯᱮ, ᱚᱱᱟ ᱛᱷᱨᱤ ᱰᱚᱴ ᱢᱮᱱᱟᱜᱼᱟ ᱥᱮ, ᱚᱱᱟ ᱛᱷᱨᱤ ᱰᱚᱴ, ᱚᱱᱮ ᱚᱱᱟ ᱡᱚᱡᱚᱢ ᱥᱮᱫ ᱨᱮ ᱚᱱᱟ ᱛᱷᱨᱤ ᱰᱚᱴ ᱢᱮᱱᱟᱜᱼᱟ ᱥᱮ, ᱚᱱᱟ ᱡᱚᱡᱚᱢ ᱥᱮᱫ ᱨᱮ ᱛᱷᱨᱤ ᱰᱚᱴ ᱚᱱᱟ ᱠᱞᱤᱠ ᱟᱯᱮ, ᱴᱷᱤᱠ ᱜᱮᱭᱟ᱾ ᱚᱱᱮ ᱚᱱᱟ ᱛᱷᱨᱤ ᱰᱚᱴ ᱨᱮ ᱠᱞᱤᱠ ᱠᱟᱛᱮ ᱧᱮᱞ ᱯᱮ, ᱱᱚᱰᱮ ᱡᱚᱠᱷᱚᱱ ᱧᱮᱞ ᱯᱮ ᱚᱴᱳ ᱥᱤᱞᱮᱠᱴ, ᱚᱱᱮ ᱚᱱᱟ 360 ᱢᱮᱱᱟᱜᱼᱟ, ᱛᱚ ᱧᱮᱞ ᱯᱮ ᱚᱱᱟ 360 ᱢᱮᱱᱟᱜᱼᱟ, ᱚᱱᱟ 1080, 480 ᱠᱚᱨᱟᱣ ᱫᱟᱲᱮᱭᱟᱜᱼᱟ ᱯᱮ, ᱠᱤᱱᱛᱩ ᱤᱧ ᱪᱮᱫ ᱤᱧ ᱞᱟᱹᱭᱫᱟ, ᱤᱧ ᱞᱟᱹᱭᱫᱟ 1080, 1080 ᱠᱟᱛᱮ ᱧᱮᱞᱟᱵᱚ, ᱛᱚ ᱤᱱᱟᱹ ᱯᱩᱨᱟᱹ HD quality ᱠᱟᱛᱮ ᱧᱮᱞᱟᱵᱚ᱾ ᱛᱚ ᱤᱱᱟᱹ HD quality ᱠᱟᱛᱮ ᱧᱮᱞ ᱞᱮᱠᱷᱟᱱ ᱪᱮᱫ ᱞᱮᱠᱟ ᱠᱟᱛᱮ ᱠᱚᱨᱟᱣ ᱦᱩᱭᱩᱜᱼᱟ? ᱛᱚ ᱤᱧ ᱟᱨ ᱢᱤᱫᱴᱮᱱ ᱵᱷᱤᱰᱤᱭᱳ ᱩᱫᱩᱜ ᱟᱯᱮ ᱜᱮ᱾ ᱤᱧ ᱡᱟᱥᱴ ᱟᱨ ᱢᱤᱫᱴᱮᱱ ᱵᱷᱤᱰᱤᱭᱳ ᱩᱫᱩᱜ ᱟᱯᱮ ᱠᱟᱹᱱᱟᱹᱧ, ᱡᱟᱥᱴ ᱩᱱᱤᱭᱟᱜ, ᱡᱟᱥᱴ ᱥᱟᱱᱛᱟᱞᱤ ᱴᱮᱠᱱᱤᱠᱮᱞ ᱵᱚᱭᱦᱟ ᱵᱷᱤᱰᱤᱭᱳ ᱢᱤᱫᱴᱮᱱ ᱩᱫᱩᱜ ᱟᱯᱮ ᱠᱟᱹᱱᱟᱹᱧ᱾ ᱡᱟᱥᱴ ᱤᱧ ᱥᱟᱵ ᱢᱮ ᱚᱱᱮ ᱚᱱᱟ ᱵᱷᱤᱰᱤᱭᱳᱴᱟ, ᱚᱱᱮ ᱚᱱᱟ ᱵᱷᱤᱰᱤᱭᱳᱴᱟ ᱟᱯᱮ ᱦᱚᱸ HD ᱠᱟᱛᱮ ᱥᱟᱵ ᱢᱮ ᱧᱮᱞ, ᱚᱱᱮ ᱚᱱᱟ ᱵᱷᱤᱰᱤᱭᱳ HD ᱠᱟᱛᱮ ᱧᱮᱞᱟ, ᱧᱮᱞ ᱯᱮ᱾ ᱟᱯᱮ ᱚᱱᱮ ᱚᱸᱰᱮ ᱴᱤᱯᱟᱹ ᱠᱮᱫᱟ ᱯᱮ, ᱧᱮᱞ ᱯᱮ 480 ᱠᱚᱨᱟᱣ ᱢᱮᱱᱟᱜᱼᱟ᱾ ᱛᱚ ᱟᱯᱮ ᱚᱱᱟ ᱠᱷᱚᱱ ᱟᱨ ᱦᱟᱭ ᱠᱳᱣᱟᱞᱤᱴᱤ ᱠᱟᱛᱮ ᱪᱮᱫ ᱞᱮᱠᱟ ᱠᱟᱛᱮ ᱠᱚᱨᱟᱭᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱛᱚ ᱦᱟᱭ ᱠᱳᱣᱟᱞᱤᱴᱤ ᱞᱟᱹᱜᱤᱫ ᱰᱟᱭᱨᱮᱠᱴ ᱵᱮᱠ ᱤᱧ ᱯᱞᱮ ᱥᱴᱳᱨ ᱨᱤᱧ ᱤᱫᱤ ᱯᱮᱭᱟ, ᱴᱷᱤᱠ ᱜᱮᱭᱟ᱾ ᱯᱞᱮ ᱥᱴᱳᱨ ᱨᱤᱧ ᱞᱟᱲᱟᱭᱮᱫᱟ᱾ ᱛᱚ ᱯᱞᱮ ᱥᱴᱳᱨ ᱨᱮ ᱦᱤᱡᱩᱜ ᱟᱯᱮ, ᱟᱯᱮ ᱯᱞᱮ ᱥᱴᱳᱨ ᱞᱟᱲᱟ ᱠᱟᱛᱮ ᱱᱚᱰᱮ ᱚᱞ ᱟᱯᱮ VPN, VPN, VPN source, VPN source. ᱟᱯᱮ ᱚᱱᱮ ᱚᱱᱟᱴᱟᱜ ᱚᱞ ᱟᱯᱮ, ᱚᱱᱮ ᱚᱱᱟ ᱚᱞ ᱞᱮᱠᱷᱟᱱ, ᱥᱟᱨᱪ ᱞᱮᱠᱷᱟᱱ ᱜᱮ ᱚᱱᱮ ᱧᱮᱞ ᱯᱮ ᱦᱮᱡ ᱮᱱᱟ, ᱚᱱᱮ ᱡᱟᱥᱴ ᱯᱷᱟᱥᱴ, ᱡᱟᱥᱴ ᱚᱱᱮ ᱚᱸᱰᱮ ᱦᱮᱡ ᱮᱱᱟ ᱥᱤᱭᱳᱨᱥ VPN ᱦᱟᱭ ᱠᱳᱣᱟᱞᱤᱴᱤ ᱧᱮᱞ ᱯᱮ, ᱟᱯᱮ ᱤᱱᱥᱴᱚᱞ ᱟᱯᱮ, ᱴᱷᱤᱠ ᱜᱮᱭᱟ᱾ ᱤᱧ ᱤᱱᱥᱴᱚᱞ ᱮᱱ ᱡᱟᱥᱴ 3 MB ᱨᱮᱱᱟᱜ ᱠᱟᱱᱟ᱾ ᱟᱨ ᱰᱟᱣᱩᱱᱞᱳᱰ ᱦᱚᱸ ᱧᱮᱞ ᱢᱮ ᱯᱮ 10 M, ᱛᱚ ᱧᱮᱞ ᱢᱮ ᱯᱮ ᱢᱤᱞᱤᱭᱚᱱ ᱢᱮᱱᱟᱜᱼᱟ᱾ ᱛᱚ ᱰᱟᱣᱩᱱᱞᱳᱰ ᱠᱟᱛᱮ ᱳᱯᱮᱱ ᱜᱚᱫ ᱠᱟᱜ ᱯᱮ᱾ ᱳᱯᱮᱱ ᱯᱚᱨ ᱡᱟᱥᱴ ᱮᱠᱥᱯᱮᱠᱴ ᱨᱮ ᱠᱞᱤᱠ ᱜᱚᱫ ᱠᱟᱜ ᱯᱮ᱾ ᱮᱠᱥᱯᱮᱠᱴ ᱠᱞᱤᱠ ᱠᱟᱛᱮ ᱡᱟᱥᱴ ᱚᱠᱟ ᱠᱚ ᱠᱚᱨᱟᱣ ᱦᱚᱪᱚ ᱯᱮᱭᱟ, ᱤᱱᱟᱹ ᱠᱚ ᱠᱚᱨᱟᱣᱟᱯᱮ᱾ ᱡᱟᱥᱴ ᱳᱭᱮᱴ ᱟᱯᱮ, ᱱᱤᱛᱚᱜ ᱳᱭᱮᱴ ᱟᱯᱮ᱾ ᱳᱭᱮᱴ ᱯᱚᱨ ᱢᱤᱫᱴᱤᱡ ᱚᱯᱥᱮᱱ ᱦᱤᱡᱩᱜᱼᱟ, ᱧᱮᱞ ᱯᱮ ᱱᱟᱜ, ᱡᱟᱥᱴ ᱳᱭᱮᱴ ᱯᱮ᱾ ᱧᱮᱞ ᱯᱮ, ᱟᱨ ᱞᱟᱭᱤᱴ ᱞᱮᱠᱟ ᱦᱮᱡ ᱮᱱᱟ, ᱚᱱᱮ ᱚᱱᱟ ᱞᱟᱭᱤᱴ ᱞᱮᱠᱟ᱾ ᱛᱚ ᱟᱯᱮ ᱪᱤᱠᱟᱹᱭ ᱯᱮ, ᱠᱚᱱᱴᱤᱱᱤᱭᱩ ᱨᱮ ᱠᱞᱤᱠ ᱜᱚᱫ ᱠᱟᱜ ᱯᱮ, ᱴᱷᱤᱠ ᱜᱮᱭᱟ? ᱠᱚᱱᱴᱤᱱᱤᱭᱩ ᱨᱮ ᱴᱤᱯᱟᱹ ᱠᱮᱫᱟᱹᱧ, ᱠᱚᱱᱴᱤᱱᱤᱭᱩ ᱴᱤᱯᱟᱹ ᱯᱚᱨ ᱧᱮᱞ ᱯᱮ, ᱳᱠᱮ ᱜᱚᱫ ᱠᱟᱜ ᱯᱮ, ᱴᱷᱤᱠ ᱜᱮᱭᱟ? ᱳᱠᱮ ᱴᱤᱯᱟᱹ ᱠᱮᱫᱟᱹᱧ, ᱴᱷᱤᱠ ᱟᱪᱷᱮ? ᱴᱟᱭᱢᱟᱨ ᱪᱟᱹᱞᱩᱭᱮᱱᱟ, ᱮᱵᱟᱨᱮ ᱚᱱᱟ ᱚᱴᱳᱢᱮᱴᱤᱠᱞᱤ ᱪᱟᱹᱞᱩᱭᱮᱱᱟ, ᱴᱷᱤᱠ ᱜᱮᱭᱟ? ᱮᱵᱟᱨᱮ ᱰᱟᱭᱨᱮᱠᱴ ᱟᱯᱮ ᱵᱮᱠ ᱜᱚᱫ ᱠᱟᱜ ᱯᱮ, ᱰᱟᱭᱨᱮᱠᱴ ᱵᱮᱠ ᱜᱚᱫ ᱠᱟᱜ ᱯᱮ, ᱴᱷᱤᱠ ᱜᱮᱭᱟ? ᱰᱟᱭᱨᱮᱠᱴ ᱵᱮᱠ ᱟᱯᱮ, ᱵᱮᱠ ᱠᱟᱛᱮ ᱤᱭᱩᱴᱩᱵᱽ ᱨᱮ ᱦᱤᱡᱩᱜ ᱟᱯᱮ, ᱰᱟᱭᱨᱮᱠᱴ ᱤᱭᱩᱴᱩᱵᱽ ᱨᱮ ᱦᱮᱡ ᱮᱱᱟᱹᱧ, ᱤᱭᱩᱴᱩᱵᱽ ᱨᱮ ᱦᱮᱡ ᱮᱱᱟ, ᱥᱟᱵ ᱢᱮ ᱚᱱᱮ ᱚᱱᱟ ᱵᱷᱤᱰᱤᱭᱳᱴᱟ ᱡᱟᱥᱴ ᱠᱟᱴᱟ ᱠᱟᱛᱮ ᱤᱧ ᱟᱨ ᱢᱤᱫ ᱫᱷᱟᱣ ᱤᱧ ᱪᱟᱹᱞᱩᱭᱮᱫᱟ᱾ ᱛᱚ ᱚᱱᱟ ᱵᱷᱤᱰᱤᱭᱳᱴᱟ ᱤᱧ ᱪᱟᱹᱞᱩ ᱞᱮᱫᱼᱟ, ᱛᱚ ᱚᱱᱮ ᱚᱱᱟ ᱵᱷᱤᱰᱤᱭᱳ ᱡᱟᱥᱴ ᱠᱟᱴᱟ ᱠᱟᱛᱮ ᱪᱟᱹᱞᱩᱭ ᱫᱟᱹᱧ᱾ ᱡᱟᱥᱴ ᱳᱭᱮᱴ ᱯᱮ, ᱡᱟᱥᱴ ᱳᱭᱮᱴ ᱟᱯᱮ, ᱡᱟᱥᱴ ᱠᱟᱱᱮᱠᱴ ᱛᱮ ᱡᱟᱥᱴ 5 ᱠᱤ 6-7 ᱥᱮᱠᱮᱱᱰ ᱜᱟᱱ ᱥᱚᱢᱚᱭ ᱦᱟᱛᱟᱭᱟᱭ᱾ ᱥᱚᱢᱚᱭ ᱟᱯᱮ ᱚᱱᱠᱟ ᱳᱭᱮᱴ ᱟᱯᱮ, ᱳᱭᱮᱴ ᱯᱚᱨ ᱟᱵᱟᱨ ᱡᱟᱥᱴ ᱮᱰᱵᱷᱟᱨᱴᱟᱭᱤᱡᱽ ᱪᱟᱹᱞᱩᱜ ᱠᱟᱱᱟ᱾ ᱥᱟᱵ ᱢᱮ ᱚᱱᱟ ᱵᱷᱤᱰᱤᱭᱳ ᱡᱮ ᱧᱮᱞ ᱞᱮᱫ ᱛᱟᱦᱮᱸᱫ ᱤᱧ ᱥᱟᱱᱛᱟᱞᱤ ᱴᱮᱠᱱᱤᱠᱮᱞ ᱵᱚᱭᱦᱟ, ᱚᱱᱮ ᱚᱱᱟ ᱵᱷᱤᱰᱤᱭᱳᱴᱟ ᱡᱟᱥᱴ ᱚᱱᱮ ᱚᱱᱟ ᱵᱷᱤᱰᱤᱭᱳᱴᱟ ᱧᱮᱞ ᱞᱮᱫ ᱛᱟᱦᱮᱸᱫ, ᱱᱤᱭᱟᱹ HD quality ᱠᱟᱛᱮ ᱦᱩᱭᱩᱜ ᱠᱟᱱᱟ ᱥᱮ ᱵᱟᱝ, ᱱᱤᱛᱚᱜ ᱧᱮᱞ ᱯᱮ᱾ ᱡᱟᱥᱴ ᱛᱷᱨᱤ ᱰᱚᱴ ᱨᱮ ᱠᱞᱤᱠ ᱟᱯᱮ, ᱛᱷᱨᱤ ᱰᱚᱴ ᱨᱮ ᱠᱞᱤᱠ ᱠᱟᱛᱮ ᱧᱮᱞ ᱯᱮ, ᱧᱮᱞ ᱯᱮ ᱠᱳᱣᱟᱞᱤᱴᱤ ᱧᱮᱞ ᱯᱮ ᱛᱤᱱᱟᱹᱜ ᱢᱮᱱᱟᱜᱼᱟ, 360 ᱢᱮᱱᱟᱜᱼᱟ᱾ ᱛᱚ ᱮᱭ HD ᱠᱟᱱᱟ ᱥᱮ ᱵᱟᱝ ᱧᱮᱞ ᱯᱮ, ᱚᱱᱮ HD 1080, 1080 ᱫᱷᱟᱹᱨᱤᱡ ᱨᱟᱠᱟᱵ ᱟᱠᱟᱱᱟ᱾ ᱛᱚ ᱟᱯᱮ ᱤᱱᱠᱟᱹ ᱠᱟᱛᱮ ᱧᱮᱞ ᱯᱮ, 1080 ᱜᱚᱫ ᱠᱟᱫᱩᱱ, 1080, ᱮᱵᱟᱨ 1080 ᱠᱟᱛᱮ ᱧᱮᱞ ᱟᱯᱮ, ᱴᱷᱤᱠ ᱜᱮᱭᱟ? ᱟᱯᱮ ᱤᱱᱠᱟᱹ ᱠᱟᱛᱮ ᱠᱚᱨᱟᱣ ᱠᱟᱛᱮ ᱠᱚᱨᱟᱣ ᱫᱟᱲᱮᱭᱟᱜ ᱯᱮ᱾ ᱧᱮᱞ ᱯᱮ 1080, ᱧᱮᱞ ᱢᱮ ᱟᱯᱮ ᱛᱤᱱᱟᱹᱜ ᱛᱟᱦᱮᱸ ᱠᱟᱱᱟ, ᱮᱱᱟᱝ 480 ᱛᱟᱦᱮᱸ ᱠᱟᱱᱟ, ᱱᱤᱛᱚᱜ ᱧᱮᱞ ᱯᱮ 1080 ᱠᱟᱱᱟ᱾ ᱛᱚ ᱟᱨ ᱢᱤᱫᱴᱤᱝ ᱵᱷᱤᱰᱤᱭᱳ ᱧᱮᱞ ᱞᱮ, ᱚᱠᱟ ᱟᱨ ᱢᱤᱫᱴᱤᱝ ᱵᱷᱤᱰᱤᱭᱳ ᱩᱫᱩᱜ ᱛᱟᱯᱮ ᱛᱟᱦᱮᱸ, ᱚᱱᱮ ᱚᱱᱟ ᱢᱟᱭ ᱯᱷᱟᱥᱴ ᱵᱷᱤᱰᱤᱭᱳ, ᱚᱱᱮ ᱚᱱᱟ ᱵᱷᱤᱰᱤᱭᱳ, ᱚᱱᱟ ᱵᱷᱤᱰᱤᱭᱳ ᱦᱚᱸ ᱤᱱᱠᱟᱹ ᱜᱮ, ᱚᱱᱟ ᱵᱷᱤᱰᱤᱭᱳ ᱦᱚᱸ ᱤᱱᱠᱟᱹ ᱠᱟᱛᱮ ᱜᱮ ᱠᱚᱨᱟᱣ ᱯᱮ, ᱴᱷᱤᱠ ᱜᱮᱭᱟ? ᱚᱱᱟ ᱦᱚᱸ ᱛᱷᱨᱤ ᱰᱚᱴ ᱨᱮ ᱠᱞᱤᱠ ᱟᱯᱮ, ᱛᱷᱨᱤ ᱰᱚᱴ ᱨᱮ ᱠᱞᱤᱠ ᱟᱯᱮ, ᱛᱷᱨᱤ ᱰᱚᱴ ᱨᱮ ᱠᱞᱤᱠ ᱠᱟᱛᱮ ᱧᱮᱞ ᱯᱮ, ᱚᱱᱟ ᱦᱚᱸ ᱧᱮᱞ ᱯᱮ, ᱚᱱᱠᱟ ᱠᱚᱜᱮ 360 ᱠᱚᱨᱟ ᱢᱮᱱᱟᱜᱼᱟ᱾ ᱛᱚ ᱟᱯᱮ ᱱᱤᱭᱟᱹ ᱦᱚᱸ ᱧᱮᱞ ᱯᱮ, 1080 ᱠᱟᱱᱟ ᱥᱮ ᱵᱟᱝ, ᱧᱮᱞ ᱢᱮ ᱯᱮ, ᱛᱚ ᱧᱮᱞ ᱢᱮ 1080, 1080 ᱠᱟᱱᱟ᱾ ᱛᱚ ᱚᱱᱮ ᱚᱱᱠᱟ ᱠᱟᱛᱮ ᱟᱯᱮ HD quality ᱠᱟᱛᱮ ᱵᱷᱤᱰᱤᱭᱳ ᱧᱮᱞ ᱫᱟᱲᱮᱭᱟᱜ ᱯᱮ, ᱴᱷᱤᱠ ᱜᱮᱭᱟ? ᱛᱚ ᱟᱥᱚᱜ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾